ᱟᱞᱮ ᱟᱹᱛᱩ ᱨᱮ ᱢᱤᱫᱴᱮᱡ ᱠᱩᱲᱤ, ᱧᱩᱛᱩᱢ ᱛᱟᱭ ᱫᱚ ᱟᱥᱟ᱾ ᱟᱞᱮ ᱟᱹᱛᱩ ᱨᱮ ᱢᱤᱫᱴᱮᱡ ᱠᱩᱲᱤ, ᱧᱩᱛᱩᱢ ᱛᱟᱭ ᱫᱚ ᱟᱥᱟ᱾ ᱛᱮᱦᱮᱧᱟᱜ ᱵᱷᱤᱰᱤᱭᱳ ᱧᱮᱞ ᱠᱟᱛᱮ ᱠᱚᱞᱟ ᱠᱷᱚᱱ ᱩᱰᱩᱝᱚᱜᱼᱟ ᱯᱩᱸᱰ ᱨᱟᱥᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱫᱚᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱦᱚᱸᱯᱮ ᱧᱮᱞ ᱞᱮᱱᱠᱷᱟᱱ ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱱᱟᱣᱟ ᱠᱟᱱᱟ ᱯᱮ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ, ᱛᱮᱦᱮᱧ ᱫᱚ ᱮᱢᱚᱱ ᱵᱷᱤᱰᱤᱭᱳᱧ ᱟᱹᱜᱩ ᱟᱠᱟᱫ ᱛᱟᱵᱚᱱᱟ, ᱡᱟᱦᱟᱸ ᱵᱷᱤᱰᱤᱭᱳ ᱧᱮᱞ ᱠᱟᱛᱮ ᱟᱯᱮᱭᱟᱜ ᱠᱚᱞᱟ ᱠᱷᱚᱡ ᱯᱩᱸᱰ ᱯᱩᱸᱰ ᱨᱟᱥᱟ ᱩᱰᱩᱝ ᱛᱮ ᱵᱟᱫᱽᱫᱷᱚ᱾ ᱥᱚᱛᱛᱤ? 100% ᱥᱚᱛᱛᱤ᱾ ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱠᱷᱮᱞᱟ ᱫᱚᱵᱚᱱ ᱥᱩᱨᱩ ᱞᱮᱜᱮ᱾ আসো খেলবো, খেলা হবে, খেলা হবে। ᱛᱚ ᱦᱚᱞᱟ ᱢᱟᱦᱫᱮᱨ ᱜᱮ ᱢᱤᱫᱴᱮᱡ ᱵᱟᱯᱞᱟ ᱚᱲᱟᱜ ᱞᱮ ᱥᱮᱱ ᱞᱮᱱᱟ᱾ ᱚᱸᱰᱮ ᱜᱮ ᱡᱟ ᱞᱮ ᱫᱚᱱ ᱠᱮᱫᱟ ᱵᱟᱝ, ᱳ ᱵᱟᱵᱟ, ᱚᱲᱟᱜ ᱨᱮ ᱦᱮᱡ ᱠᱟᱛᱮᱧ ᱧᱮᱞᱮᱫ ᱛᱤ ᱡᱟᱸᱜᱟ ᱦᱟᱹᱥᱩᱧ ᱠᱟᱱᱟ᱾ ᱛᱚ ᱚᱱᱟ ᱞᱟᱹᱜᱤᱫ ᱤᱭᱩᱴᱩᱵᱽ ᱨᱮᱧ ᱥᱟᱨᱪ ᱠᱮᱫᱟ ᱡᱮ ᱢᱟᱥᱟᱡᱽ ᱪᱮᱫ ᱞᱮᱠᱟ ᱠᱚ ᱢᱟᱥᱟᱡᱚᱜᱼᱟ᱾ ᱠᱟᱨᱚᱱ ᱟᱵᱚ ᱫᱚ ᱢᱤᱰᱤᱞ ᱠᱞᱟᱥ ᱦᱚᱲ ᱠᱟᱱᱟ ᱵᱚᱱ, ᱢᱟᱥᱟᱡᱽ ᱯᱟᱨᱞᱟᱨ ᱪᱟᱞᱟᱜ ᱨᱮᱭᱟᱜ ᱴᱟᱠᱟ ᱵᱟᱹᱱᱩᱜ ᱛᱟᱵᱚᱱᱟ᱾ ᱚᱱᱟ ᱞᱟᱹᱜᱤᱫ ᱢᱮᱱᱫᱟ ᱤᱭᱩᱴᱩᱵᱽ ᱨᱮ ᱪᱮᱫ ᱞᱮᱠᱟ ᱱᱤᱡᱮ ᱱᱤᱡᱮ ᱛᱮᱜᱮᱢ ᱤᱥᱠᱤᱨᱚᱜᱼᱟ, ᱚᱱᱟ ᱨᱮᱭᱟᱜ ᱵᱷᱤᱰᱤᱭᱳᱧ ᱯᱟᱸᱡᱟᱭᱮᱫ ᱛᱟᱦᱮᱱᱟ᱾ ᱟᱨ ᱢᱤᱫᱴᱮᱡ ᱮᱢᱚᱱ ᱵᱷᱤᱰᱤᱭᱳᱧ ᱧᱟᱢ ᱠᱮᱫᱟ ᱵᱟᱝ, ᱵᱟᱭ ᱜᱚᱰ, ᱚᱱᱟ ᱧᱮᱞᱛᱮ ᱢᱟᱛᱷᱟ ᱥᱩᱫᱽᱫᱷᱟᱹ ᱠᱷᱟᱨᱟᱯ ᱮᱱ ᱛᱤᱧᱟ᱾ বলেন কি? ᱦᱮᱸ, ᱢᱟᱛᱷᱟ ᱢᱟ ᱠᱷᱟᱨᱟᱯ ᱮᱱ ᱜᱮ, ᱤᱧ ᱨᱮᱱ ᱠᱚᱞᱟ ᱦᱚᱸᱭ ᱴᱟᱱ ᱴᱟᱱᱟᱣ ᱩᱛᱟᱹᱨ ᱮᱱᱟ᱾ ᱛᱚ ᱪᱚᱞᱚ, ᱟᱯᱮ ᱢᱤᱫ ᱪᱷᱚᱴᱤᱧ ᱩᱫᱩᱜ ᱟᱹᱜᱩ ᱟᱯᱮ ᱜᱮ᱾ ᱯᱨᱚᱛᱷᱚᱢ ᱫᱚ ᱚᱱᱠᱟ ᱛᱤ ᱡᱟᱸᱜᱟ ᱨᱮ ᱥᱩᱱᱩᱢᱮ ᱚᱡᱚᱜ ᱮᱫ ᱛᱮ, ᱛᱟᱦᱞᱮᱧ ᱢᱮᱱᱫᱟ, "ᱵᱟᱦ, ᱵᱷᱟᱹᱞᱤ ᱵᱷᱤᱰᱤᱭᱳ ᱜᱤᱧ ᱧᱟᱢ ᱠᱟᱫᱟ, ᱛᱟᱦᱞᱮ ᱱᱚᱜᱼᱚ ᱱᱚᱝᱠᱟ ᱢᱟᱥᱟᱡᱚᱜ ᱦᱩᱭᱩᱜᱼᱟ᱾" ᱳ ᱵᱟᱵᱟ, ᱛᱟᱨᱯᱚᱨᱮ ᱮᱢᱚᱱ ᱡᱤᱱᱤᱥ ᱠᱚᱭ ᱤᱥᱠᱤᱨ ᱫᱟ ᱵᱟᱝ, ᱤᱧᱟᱹᱜ ᱫᱚ ᱢᱟᱱᱮ ᱵᱚᱦᱚᱜ ᱜᱷᱳᱨ ᱩᱛᱟᱹᱨ ᱮᱱ ᱛᱤᱧᱟᱹ ᱱᱩᱭᱟᱜ ᱚᱱᱟ ᱢᱟᱥᱟᱡᱽ ᱧᱮᱞ ᱛᱮ᱾ ᱢᱟᱱᱮ ᱤᱧ ᱫᱚ ᱵᱟᱹᱧ ᱵᱩᱡᱽ ᱫᱟᱲᱮᱭᱟᱜ ᱠᱟᱱᱟ, ᱱᱩᱭ ᱫᱚ ᱫᱮᱲ ᱟᱠᱟᱫᱮᱭᱟ ᱥᱮ ᱠᱚ ᱪᱤᱠᱟᱹᱣ ᱟᱠᱟᱫᱮᱭᱟ ᱡᱮ ᱚᱱᱟ ᱠᱚᱨᱮ ᱢᱟᱥᱟᱡᱚᱜ ᱠᱟᱱᱟ? ᱰᱮᱠᱮ ᱠᱚᱠᱚ ᱫᱮᱲ ᱦᱤᱱ ᱟᱠᱟᱫ ᱛᱟᱢᱟ ᱥᱮ ᱪᱮᱫᱟᱜ ᱡᱮ ᱰᱮᱠᱮ ᱠᱚᱦᱚᱸᱢ ᱜᱷᱟᱥᱟᱣᱮᱫ ᱛᱟᱢᱟ, ᱪᱩᱪᱩᱡ ᱠᱚᱦᱚᱸ ᱜᱷᱟᱥᱟᱣ ᱛᱟᱢ, ᱛᱟᱦᱚᱞᱮ ᱚᱱᱟ ᱠᱚᱨᱮ ᱦᱚᱸᱠᱚ ᱛᱟᱦᱚᱞᱮ ᱠᱚ ᱫᱮᱲ ᱟᱠᱟᱫ ᱢᱮᱠᱷᱟᱡ ᱫᱚ᱾ কি যাতা বলছেন আপনি? ᱤᱧ ᱫᱚ ᱢᱮᱱᱫᱟ ᱡᱟᱹᱱᱤᱡ ᱛᱤ ᱡᱟᱸᱜᱟᱭ ᱤᱥᱠᱤᱨᱚᱜᱼᱟ, ᱚᱱᱟ ᱞᱟᱹᱜᱤᱫ ᱚᱱᱟ ᱵᱷᱤᱰᱤᱭᱳ ᱨᱤᱧ ᱠᱞᱤᱠ ᱞᱮᱫᱟ᱾ ᱳ ᱵᱟᱵᱟ, ᱱᱩᱭ ᱢᱟ ᱧᱮᱞᱮ ᱠᱟᱱ ᱰᱮᱠᱮ ᱯᱤᱪᱷᱮ ᱠᱚᱨᱮᱭ ᱜᱷᱟᱥᱟᱜ ᱠᱟᱱ, ᱵᱟᱝ ᱫᱚᱠᱚ ᱫᱮᱲ ᱫᱮᱲ ᱛᱮᱠᱚ ᱦᱤᱞᱟᱹᱣ ᱟᱠᱟᱫ ᱛᱟᱭ, ᱚᱱᱟ ᱞᱟᱹᱜᱤᱫ ᱚᱱᱟ ᱠᱚᱨᱮ ᱜᱷᱟᱥᱟᱜ ᱠᱟᱱ, ᱵᱟᱝ ᱫᱚ ᱪᱮᱫ, ᱵᱩᱡᱽ ᱜᱮ ᱵᱟᱹᱧ ᱧᱟᱢᱮᱫ ᱛᱟᱦᱮᱱᱟ᱾ ᱢᱟ ᱵᱟᱠᱷᱟᱡ ᱟᱯᱮ ᱜᱮ ᱢᱚᱱᱮᱭ ᱯᱮ, ᱟᱯᱮ ᱦᱚᱸ ᱠᱳᱱᱳ ᱫᱤᱱ ᱵᱟᱝ ᱠᱳᱱᱳ ᱫᱤᱱ ᱫᱚ ᱛᱤ ᱡᱟᱸᱜᱟ ᱠᱚᱫᱚ ᱦᱟᱹᱥᱩ ᱟᱠᱟᱫ ᱯᱮ ᱜᱮᱭᱟ᱾ ᱛᱚ ᱛᱤ ᱡᱟᱸᱜᱟᱢ ᱤᱥᱠᱤᱨᱚᱜᱼᱟ ᱥᱮ ᱫᱚ ᱵᱟᱝ, ᱚᱱᱟ ᱰᱮᱠᱮ ᱯᱤᱪᱷᱮ, ᱚᱱᱟ ᱵᱩᱞᱩ ᱠᱚᱦᱚᱸ ᱦᱟᱹᱥᱩ ᱜᱮᱭᱟ, ᱛᱟ ᱵᱚᱞᱮ ᱟᱫᱚ ᱰᱮᱠᱮ ᱯᱤᱪᱷᱮᱢ ᱜᱷᱟᱥᱟᱜᱼᱟ ᱥᱩᱱᱩᱢ ᱛᱮ? কি মানুষ রে বাবা, ছি! ᱪᱮᱫ ᱞᱮᱠᱟᱱ ᱦᱟᱹᱥᱩ ᱠᱟᱱ ᱛᱟᱢᱟ? ᱪᱮᱫ ᱮᱢ ᱠᱟᱹᱢᱤ ᱞᱮᱫᱟ ᱥᱮ ᱟᱢ ᱴᱷᱮᱡ ᱠᱚ ᱠᱟᱹᱢᱤ ᱞᱮᱫᱟ ᱦᱚᱲ ᱡᱮ ᱚᱱᱟ ᱠᱚᱨᱮ ᱥᱩᱱᱩᱢᱮᱢ ᱚᱡᱚᱜ ᱮᱫᱟ? ᱢᱟᱥᱟᱡᱽ ᱨᱮᱭᱟᱜ ᱢᱤᱫᱴᱮᱡ ᱮᱲᱮ ᱞᱤᱢᱤᱴ ᱛᱟᱦᱮᱱᱟ, ᱟᱢ ᱞᱤᱢᱤᱴ ᱵᱷᱤᱛᱨᱤ ᱨᱮ ᱡᱚᱛᱚᱢ ᱛᱟᱲᱟᱣ ᱤᱫᱤᱭᱮᱫᱟ ᱮᱴᱟᱜ ᱠᱤᱪᱷᱩ ᱜᱷᱟᱥᱟᱣ ᱠᱟᱛᱮ᱾ ᱛᱮ ᱪᱮᱫ ᱠᱚ ᱢᱮᱱᱟ ᱮᱲᱮ ᱦᱚᱲ ᱫᱚ? ᱪᱷᱤ, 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 ᱪᱷᱤ᱾ ᱟᱨ ᱥᱩᱫᱷᱩ ᱱᱩᱭ ᱢᱟᱥᱟᱡᱽ ᱵᱟᱞᱤ ᱫᱚ ᱵᱟᱝ, ᱟᱨᱚ ᱮᱴᱟᱜ ᱵᱷᱤᱰᱤᱭᱳ ᱦᱮᱱᱟᱜᱼᱟ, ᱡᱟᱦᱟᱸᱭ ᱢᱤᱫᱴᱮᱱ ᱟᱭᱳ ᱠᱷᱮᱛ ᱨᱮ ᱪᱟᱞᱟᱣ ᱠᱟᱛᱮ, I mean, ᱜᱟᱡᱟᱲ ᱨᱮ ᱪᱟᱞᱟᱣ ᱠᱟᱛᱮ ᱫᱟᱜ ᱥᱮᱫ ᱫᱩᱲᱩᱵ ᱫᱩᱲᱩᱵ ᱛᱮ ᱵᱷᱤᱰᱤᱭᱳᱭ ᱡᱩᱛ ᱫᱟ᱾ What? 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 ᱦᱮᱸ, ᱠᱤᱱᱛᱩ ᱱᱚᱣᱟ ᱫᱚ ᱤᱧ ᱫᱚ ᱵᱟᱹᱧ ᱢᱮᱱᱫᱟ, ᱱᱚᱣᱟ ᱫᱚ ᱩᱱᱤ ᱟᱭᱳ ᱟᱡ ᱜᱮᱭ ᱢᱮᱱᱫᱟ᱾ आज फिर भी हम लेटरिन करत में वीडियो बनाने के आए हैं। ᱢᱟᱱᱮ ᱩᱱᱟᱹᱜ ᱤᱢᱯᱚᱨᱴᱮᱱᱴ ᱵᱷᱤᱰᱤᱭᱳ ᱮᱢ ᱨᱮᱭᱟᱜ ᱟᱢᱨᱮᱱ ᱯᱷᱮᱱᱥ ᱠᱚ ᱡᱮ ᱫᱟᱜ ᱥᱮᱫ ᱫᱩᱲᱩᱵ ᱫᱩᱲᱩᱵ ᱛᱮᱦᱚᱸ ᱵᱷᱤᱰᱤᱭᱳᱢ ᱡᱩᱛ ᱫᱟ᱾ ᱵᱷᱟᱭ ᱨᱮ ᱵᱷᱟᱭ, ᱪᱮᱫ ᱮᱢ ᱢᱮᱱᱟ? ᱵᱷᱟᱞᱤ ᱵᱷᱟᱞᱤ, ᱟᱢ ᱠᱷᱚᱡ ᱵᱷᱟᱞᱤ ᱵᱷᱟᱞᱤ ᱤᱱᱯᱷᱞᱩᱭᱮᱱᱥᱟᱨ ᱡᱟᱹᱱᱤᱡ ᱩᱱᱟᱹᱜ ᱛᱟᱲᱟᱦᱩᱲᱟᱹ ᱛᱮ ᱫᱟᱜ ᱥᱮᱫ ᱫᱩᱲᱩᱵ ᱫᱩᱲᱩᱵ ᱛᱮ ᱵᱷᱤᱰᱤᱭᱳ ᱵᱟᱝ ᱠᱚ ᱮᱢᱟ, ᱟᱢ ᱡᱟᱦᱟᱸ ᱛᱤᱱᱟᱹᱜ ᱮᱢ ᱮᱢ ᱫᱟ᱾ ᱟᱨ ᱱᱩᱭ ᱫᱟᱜ ᱥᱮᱫ ᱫᱩᱲᱩᱵ ᱫᱩᱲᱩᱵ ᱛᱮ ᱪᱤᱠᱟ ᱞᱟᱹᱜᱤᱫ ᱵᱷᱤᱰᱤᱭᱳᱭ ᱡᱩᱛ ᱫᱟ, ᱚᱱᱟᱢ ᱟᱸᱡᱚᱢ ᱠᱷᱟᱱ ᱟᱨᱚ ᱢᱟᱛᱷᱟ ᱥᱩᱫᱽᱫᱷᱟᱹ ᱠᱷᱟᱨᱟᱯᱚᱜ ᱛᱟᱢᱟ᱾ ᱛᱟᱭ? ᱦᱮᱸ, ᱛᱚ ᱢᱤᱫ ᱪᱷᱚᱴ ᱟᱸᱡᱚᱢ ᱟᱹᱜᱩᱭ ᱛᱟᱭ ᱯᱮ, ᱪᱤᱠᱟ ᱞᱟᱹᱜᱤᱫ ᱫᱟᱜ ᱥᱮᱫ ᱫᱩᱲᱩᱵ ᱫᱩᱲᱩᱵ ᱛᱮ ᱵᱷᱤᱰᱤᱭᱳᱭ ᱡᱩᱛ ᱫᱟ᱾ हम लेटरिन करत में वीडियो बनाने के आए हैं, क्योंकि हमारे खेत में लगे मजूर आने। ᱛᱚ ᱠᱷᱮᱛ ᱨᱮ ᱞᱮᱵᱟᱨᱮᱢ ᱞᱟᱜᱟᱣ ᱠᱟᱫᱮ, ᱚᱲᱟᱜ ᱨᱮ ᱛᱚ ᱵᱟᱢ ᱞᱟᱜᱟᱣ ᱠᱟᱫᱮ, ᱛᱚ ᱚᱲᱟᱜ ᱨᱮ ᱫᱩᱲᱩᱵ ᱫᱩᱲᱩᱵ ᱵᱷᱤᱰᱤᱭᱳ ᱡᱩᱛ ᱢᱮ᱾ ᱫᱟᱜ ᱥᱮᱫ ᱫᱩᱲᱩᱵ ᱫᱩᱲᱩᱵ ᱵᱷᱤᱰᱤᱭᱳ ᱵᱟᱢ ᱡᱩᱛ ᱞᱮᱠᱷᱟᱡ ᱠᱤ ᱵᱟᱝ ᱦᱩᱭᱩᱜᱼᱟ? মানে, এটা কোনো কথা? ᱢᱟᱱᱮ ᱰᱷᱮᱢᱱᱟ ᱢᱩᱨᱢᱩ ᱨᱮᱭᱟᱜ ᱢᱤᱫᱴᱮᱱ ᱞᱤᱢᱤᱴ ᱛᱟᱦᱮᱱᱟ ᱵᱷᱟᱭ᱾ ᱢᱟᱱᱮ ᱪᱮᱫ ᱮᱢ ᱢᱮᱱᱟ, ᱚᱲᱟᱜ ᱨᱮ ᱫᱩᱲᱩᱵ ᱫᱩᱲᱩᱵ ᱵᱷᱤᱰᱤᱭᱳ ᱡᱩᱛ ᱢᱮ, ᱫᱟᱜ ᱥᱮᱫ ᱫᱩᱲᱩᱵ ᱫᱩᱲᱩᱵ ᱵᱷᱤᱰᱤᱭᱳ ᱵᱟᱢ ᱡᱩᱛ ᱞᱮᱠᱷᱟᱡ ᱵᱟᱝ ᱦᱩᱭᱩᱜᱼᱟ? ᱚᱲᱟᱜ ᱨᱮ ᱫᱩᱲᱩᱵ ᱢᱮ, ᱚᱲᱟᱜ ᱨᱮ ᱚᱠᱚᱭ ᱵᱟᱹᱱᱩᱜ ᱠᱚ ᱠᱷᱟᱡ ᱫᱚ, ᱛᱟᱦᱞᱮ ᱚᱱᱟ ᱠᱷᱮᱛ ᱨᱮ ᱵᱷᱤᱰᱤᱭᱳᱢ ᱡᱩᱛᱟ ᱥᱮ ᱪᱮᱫ ᱟᱢ ᱫᱚ ᱮᱲᱮ? ᱠᱟᱱᱰᱚ ᱧᱮᱞᱛᱮ ᱵᱟᱝ ᱵᱤᱥ ᱯᱩᱛᱤ ᱡᱚᱞᱟᱜ ᱛᱤᱧ ᱛᱟᱦᱮᱱᱟ ᱤᱧ᱾ বলেন কি? ᱱᱚᱜᱼᱚ ᱱᱚᱝᱠᱟ ᱚᱥᱞᱤᱞ ᱵᱷᱟᱵᱮ ᱫᱟᱜ ᱥᱮᱫ ᱫᱩᱲᱩᱵ ᱠᱟᱛᱮ ᱵᱷᱤᱰᱤᱭᱳ ᱠᱚᱨᱟᱣ ᱫᱚ ᱵᱟᱢ ᱞᱟᱡᱟᱜ ᱠᱟᱱᱟ, ᱟᱨ ᱚᱲᱟᱜ ᱨᱮ ᱵᱷᱤᱰᱤᱭᱳ ᱡᱩᱛ ᱫᱚᱢ ᱞᱟᱡᱟᱜ ᱠᱟᱱᱟ᱾ ᱵᱟᱦ ᱡᱤ ᱵᱟᱦ, ᱢᱮᱱ ᱦᱩᱭᱩᱜᱼᱟ ᱟᱯᱮᱭᱟᱜ ᱱᱤᱭᱚᱢ ᱠᱚ᱾ ᱥᱟᱵᱟᱥ! तो जिसकी मजबूरी है ना, उससे पूछो कैसे होत वीडियो बनाना। ᱟᱨᱚ ᱦᱚᱴᱟᱜ ᱧᱚᱜ ᱛᱟᱢ, ᱟᱨᱚ ᱦᱚᱴᱟᱜ ᱧᱚᱜ ᱛᱟᱢ, ᱢᱚᱡᱽ ᱛᱮᱜᱮ ᱩᱫᱩᱜ ᱢᱮ᱾ ᱮᱱᱮ ᱫᱟᱜ ᱥᱮᱫ ᱪᱮᱫ ᱞᱮᱠᱟ ᱛᱩᱫᱩᱜ ᱠᱟᱱ ᱛᱟᱢᱟ ᱚᱱᱟ ᱠᱚ ᱩᱫᱩᱜ ᱢᱮ᱾ ᱠᱷᱟᱹᱞᱤ ᱟᱱᱰᱮᱵᱮᱢ ᱤᱭᱟᱹ ᱠᱟᱱᱟ, ᱰᱮᱠᱮ ᱠᱚ ᱩᱫᱩᱜ ᱛᱟᱢ, ᱪᱮᱫ ᱞᱮᱠᱟ ᱫᱟᱜ ᱥᱮᱫ ᱛᱩᱫᱩᱜ ᱠᱟᱱᱟ ᱚᱱᱟ ᱦᱚᱸ ᱩᱫᱩᱜ ᱢᱮ᱾ ᱮᱲᱮ ᱚᱥᱞᱤ ᱵᱷᱤᱰᱤᱭᱳ ᱡᱚᱠᱷᱚᱱ ᱛᱮᱢ ᱡᱩᱛ ᱮᱫ ᱠᱷᱟᱡ ᱫᱚ ᱢᱚᱡᱽ ᱛᱮᱜᱮ ᱡᱩᱛ ᱢᱮ᱾ ᱮᱲᱮ ᱦᱚᱴᱟᱜ ᱮᱫᱟᱭ ᱡᱚᱛᱚ ᱠᱤᱪᱷᱩ, ᱢᱚᱡᱽ ᱛᱮ ᱦᱚᱴᱟᱜ ᱢᱮ ᱛᱟᱦᱚᱞᱮ᱾ ᱮᱲᱮ ᱞᱚᱡᱡᱟ ᱞᱟᱜᱮ᱾ ᱞᱟᱡᱟᱜ ᱠᱟᱱᱟᱢ ᱮᱲᱮ, ᱱᱚᱛᱮ ᱫᱚ ᱟᱨ ᱱᱚᱛᱮ ᱚᱥᱞᱤᱞ ᱵᱷᱤᱰᱤᱭᱳ ᱡᱩᱛ ᱫᱟ, ᱛᱚᱠᱷᱚᱱ ᱫᱚ ᱵᱟᱢ ᱞᱟᱡᱟᱜ ᱠᱟᱱᱟ᱾ ᱫᱮᱲᱟ ᱵᱟᱛᱟ, ᱢᱟᱱᱮ ᱪᱮᱫ ᱮᱢ ᱢᱮᱛᱟ ᱠᱚᱣᱟ, ᱮᱢᱚᱱ ᱠᱚ ᱰᱷᱚᱝᱟ ᱵᱟᱝ᱾ तुम्हें शर्म है कुछ? ᱢᱮᱱᱟᱠᱚ ᱡᱟᱹᱱᱤᱡ ᱟᱞᱮ ᱞᱮᱠᱟ ᱥᱚᱛᱤ ᱥᱟᱵᱤᱛᱨᱤ ᱵᱟᱹᱱᱩᱜ ᱠᱚᱣᱟ ᱮᱲᱮ, ᱟᱨ ᱱᱚᱛᱮ ᱫᱚ ᱚᱥᱞᱤᱞ ᱵᱷᱤᱰᱤᱭᱳ ᱫᱚ ᱡᱩᱛ ᱜᱮᱭᱟ᱾ 2 मेगापिक्सल का कैमरा ऑन करके चुत्तड़ फैला के ऐसे वीडियो बना रहे हो, अरे शर्म करो। ᱩᱱᱟᱹᱜ ᱮᱢ ᱞᱟᱡᱟᱜ ᱠᱟᱱ ᱠᱷᱟᱡ ᱫᱚ ᱞᱟᱲᱟᱢ ᱡᱩᱛ ᱫᱟ ᱱᱚᱝᱠᱟᱱᱟᱜ ᱵᱷᱤᱰᱤᱭᱳ ᱫᱚ᱾ ᱱᱚᱝᱠᱟᱱᱟᱜ ᱵᱷᱤᱰᱤᱭᱳᱢ ᱡᱩᱛ ᱠᱷᱟᱡ ᱫᱚ ᱞᱟᱡᱟᱜ ᱜᱮᱭᱟ ᱚᱲᱟᱜ ᱦᱚᱲ ᱥᱚᱸᱜᱮ ᱵᱷᱤᱰᱤᱭᱳ ᱡᱩᱛ ᱫᱚ᱾ ᱰᱷᱮᱢᱱᱤ ᱠᱚᱛᱷᱟ ᱠᱟ᱾ ᱱᱩᱠᱩᱣᱟᱜ ᱱᱚᱣᱟ ᱠᱟᱱᱰᱚ ᱧᱮᱞᱛᱮ ᱵᱟᱝ ᱢᱟᱛᱷᱟ ᱥᱩᱫᱽᱫᱷᱟᱹ ᱠᱷᱟᱨᱟᱯᱚᱜ ᱠᱟᱱ ᱛᱤᱧᱟᱹ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱟᱨᱚ ᱡᱩᱫᱤ ᱱᱩᱠᱩᱣᱟᱜ ᱵᱷᱤᱰᱤᱭᱳ ᱧᱮᱞ ᱵᱟᱝ ᱢᱚᱪᱟ ᱠᱚ ᱩᱞᱴᱟᱹ ᱯᱷᱩᱞᱴᱟᱹ ᱮᱜᱮᱨ ᱩᱫᱩᱜ ᱢᱮ᱾ ᱟᱨ ᱱᱚᱣᱟ ᱠᱷᱚᱱ ᱟᱨᱚ ᱠᱷᱟᱨᱟᱯ ᱠᱷᱟᱨᱟᱯ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱤ ᱯᱮ ᱟᱹᱭᱠᱟᱹᱣ ᱠᱮᱫᱟ ᱛᱚ ᱢᱤᱫᱴᱮᱱ ᱞᱟᱭᱤᱠ ᱮᱢᱟᱜ ᱯᱮ᱾ ᱪᱮᱱᱮᱞ ᱡᱩᱫᱤ ᱱᱟᱣᱟ ᱠᱟᱱᱟ ᱯᱮ ᱛᱟᱦᱚᱞᱮ ᱪᱮᱱᱮᱞ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱵᱷᱤᱰᱤᱭᱳ ᱜᱮ ᱡᱚᱛᱚ ᱦᱚᱲ ᱠᱷᱚᱱ ᱞᱟᱦᱟ ᱨᱮ ᱯᱮ ᱧᱟᱢ᱾ ᱛᱚ ᱫᱮᱠᱷᱟ ᱦᱩᱭᱩᱜ ᱠᱟᱱᱟ ᱱᱚᱝᱠᱟ ᱜᱮ ᱮᱴᱟᱜ ᱵᱷᱤᱰᱤᱭᱳ ᱨᱮ, ᱛᱚᱛᱚᱠᱷᱚᱱ ᱞᱟᱹᱜᱤᱫ ᱫᱚ ᱴᱟᱴᱟ᱾